ᱜᱟᱹᱰᱤ ᱠᱷᱚᱱᱤᱧ ᱵᱩᱡᱩᱨ ᱮᱱᱟ, ᱵᱟᱡᱟᱣ ᱮᱱᱟᱹᱧ ᱤᱧ, ᱜᱟᱹᱰᱤ ᱠᱷᱚᱱᱤᱧ ᱵᱩᱡᱩᱨ ᱮᱱᱟ, ᱵᱟᱡᱟᱣ ᱮᱱᱟᱹᱧ ᱤᱧ, ᱟᱨ ᱦᱚᱲ ᱵᱟᱝ ᱠᱚ ᱫᱟᱲᱮᱭᱟᱜ ᱠᱟᱱ ᱜᱟᱹᱰᱤ ᱪᱟᱹᱞᱩᱭᱮᱫ ᱵᱤᱧ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱛᱮᱦᱮᱧ ᱫᱚ ᱢᱤᱫᱴᱮᱱ ᱢᱚᱦᱟᱱ ᱡᱚᱱᱛᱩ ᱥᱚᱸᱜᱮ ᱤᱧ ᱯᱚᱨᱤᱪᱚᱭ ᱯᱮᱭᱟ, ᱡᱟᱦᱟᱸᱭ ᱜᱟᱹᱰᱤ ᱪᱟᱹᱞᱩ ᱫᱟᱲᱮᱭᱟᱜ ᱠᱟᱱᱟ᱾ ᱵᱚᱞᱮᱱ ᱠᱤ? ᱭᱮᱥ, ᱮᱠᱫᱚᱢ ᱴᱷᱤᱠ ᱯᱮ ᱟᱸᱡᱚᱢ ᱠᱟᱫᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱛᱚ ᱱᱩᱭ ᱫᱚ ᱦᱩᱭᱩᱜ ᱠᱟᱱᱟ ᱢᱤᱫᱴᱮᱱ ᱢᱚᱦᱟᱱ ᱵᱤᱧ, ᱡᱟᱦᱟᱸᱭ ᱜᱤᱭᱟᱨ, ᱠᱞᱟᱪ, ᱵᱨᱮᱠ ᱚᱱᱟ ᱠᱚ ᱵᱟᱝ ᱫᱟᱵᱟᱣ ᱠᱟᱛᱮ ᱜᱮ ᱜᱟᱹᱰᱤᱭ ᱪᱟᱹᱞᱩ ᱫᱟᱲᱮᱭᱟᱜᱼᱟ, ᱥᱩᱫᱷᱩ ᱥᱴᱟᱨᱤᱝ ᱨᱮ ᱫᱮᱡ ᱠᱟᱛᱮ ᱜᱮ᱾ ᱥᱚᱛᱛᱤ? 100% ᱥᱚᱛᱛᱤ᱾ ᱦᱮᱸ, ᱱᱚᱣᱟ ᱫᱚ ᱦᱩᱭᱩᱜ ᱠᱟᱱᱟ ᱵᱟᱝᱞᱟ ᱥᱤᱨᱤᱭᱟᱞ, ᱟᱨ ᱵᱟᱝᱞᱟ ᱥᱤᱨᱤᱭᱟᱞ ᱨᱮᱫᱚ ᱡᱚᱛᱚ ᱜᱮ ᱥᱚᱢᱵᱷᱚᱵ᱾ ᱵᱚᱞᱮᱱ ᱠᱤ? ᱡᱟᱦᱟᱸ ᱴᱷᱮᱡ ᱟᱢᱟᱜ ᱪᱤᱱᱛᱟᱹ ᱫᱷᱟᱨᱟ ᱪᱟᱵᱟᱜᱼᱟ, ᱚᱸᱰᱮ ᱠᱷᱚᱡ ᱜᱮ ᱵᱟᱝᱞᱟ ᱥᱤᱨᱤᱭᱟᱞᱟᱜ ᱞᱚᱡᱤᱠ ᱥᱩᱨᱩᱜᱼᱟ᱾ কি আশ্চর্য কথা! ᱱᱟᱛᱮ ᱤᱧ ᱦᱚᱲ ᱡᱚᱱᱢᱚ ᱠᱟᱛᱮ ᱜᱟᱹᱰᱤ ᱪᱟᱹᱞᱩ ᱵᱟᱹᱧ ᱪᱮᱫ ᱞᱮᱫᱟ, ᱟᱨ ᱱᱩᱭ ᱵᱤᱧ ᱦᱮᱡ ᱠᱟᱛᱮ ᱢᱟ ᱜᱟᱹᱰᱤᱢ ᱪᱟᱹᱞᱩᱭᱮᱫ ᱥᱴᱟᱨᱤᱝ ᱨᱮ ᱫᱩᱲᱩᱵ ᱫᱩᱲᱩᱵ ᱠᱟᱛᱮ ᱜᱮ᱾ ᱪᱮᱫ ᱟᱨ ᱢᱮᱱ ᱦᱩᱭᱩᱜᱼᱟ, ᱡᱤᱵᱚᱱ ᱡᱩᱫᱽᱫᱷᱚ ᱨᱮ ᱩᱱᱤ ᱜᱮ ᱞᱟᱦᱟᱭᱮᱱᱟ, ᱤᱧ ᱜᱤᱧ ᱛᱟᱭᱱᱚᱢ ᱮᱱᱟ᱾ কথাটা ঠিকই বলেছেন। ᱛᱚ ᱥᱟᱹᱨᱤ ᱜᱮ ᱜᱟᱛᱮ ᱠᱚ, ᱤᱧᱟᱹᱜ ᱢᱮᱱ ᱨᱮᱭᱟᱜ ᱪᱮᱫ ᱜᱮ ᱵᱟᱹᱱᱩᱜᱼᱟ᱾ ᱡᱟᱦᱟᱸᱭ ᱚᱞ ᱠᱟᱫᱟ ᱵᱟᱝ, ᱩᱱᱤ ᱱᱤᱥᱪᱚᱭ ᱜᱟᱸᱡᱟ ᱠᱷᱩᱨ ᱠᱟᱱᱟᱭ᱾ ᱜᱟᱸᱡᱟ ᱠᱷᱩᱨ ᱠᱟᱛᱮ ᱱᱚᱣᱟ ᱥᱠᱨᱤᱯᱴ ᱮ ᱚᱞ ᱠᱟᱫᱟ᱾ ᱵᱟᱠᱷᱟᱡ ᱱᱚᱝᱠᱟᱱᱟᱜ ᱥᱠᱨᱤᱯᱴ ᱫᱚ ᱚᱠᱚᱭ ᱚᱞᱟᱭ ᱡᱮ ᱵᱤᱧ ᱜᱟᱹᱰᱤᱭ ᱪᱟᱹᱞᱩᱭᱮᱫᱟ ᱵᱤᱱᱟ ᱵᱨᱮᱠ, ᱵᱤᱱᱟᱹ ᱜᱤᱭᱟᱨ, ᱵᱤᱱᱟᱹ ᱵᱨᱮᱠ, ᱥᱴᱟᱨᱤᱝ ᱤᱭᱟᱹ ᱠᱟᱛᱮ, ᱚᱱᱟ ᱠᱚ ᱤᱭᱟᱹ ᱠᱟᱛᱮ᱾ ᱵᱤᱧ ᱠᱚ ᱟᱨᱚ ᱪᱮᱫ ᱠᱚᱪᱚ ᱠᱚ ᱪᱤᱠᱟ ᱫᱟᱲᱮᱭᱟᱜ᱾ 2024 ᱨᱮ ᱱᱚᱣᱟ ᱵᱤᱧ ᱜᱟᱹᱰᱤ ᱪᱟᱹᱞᱩᱭᱮᱫᱟ, ᱚᱱᱟ ᱫᱚ ᱠᱷᱩᱵ ᱥᱟᱵᱷᱟᱵᱤᱠ ᱵᱮᱯᱟᱨ᱾ ओ भाई, मारो मुझे, मारो, मारो मुझे, मारो, मारो। नहीं, ये मजाक हो रहा है। एक सेकंड यार, मजाक हो रहा है। मेरे पास कोई अल्फाज नहीं है, मुझे माफ कर दें आप लोग सारे, मुझे छुट्टी दे दें, मैं इस दुनिया से छुट्टी चाहता हूँ अब। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱟᱨ ᱚᱠᱚᱭ ᱚᱠᱚᱭ ᱱᱚᱝᱠᱟᱱᱟᱜ ᱵᱷᱤᱰᱤᱭᱳ ᱧᱮᱞ ᱥᱟᱱᱟᱭᱮᱫ ᱯᱮᱭᱟ, ᱠᱚᱢᱮᱱᱴ ᱵᱚᱠᱥ ᱨᱮ ᱚᱵᱚᱥᱥᱳᱭ ᱞᱟᱹᱭ ᱯᱮ, ᱤᱧ ᱱᱚᱝᱠᱟᱱᱟᱜ ᱵᱷᱤᱰᱤᱭᱳᱧ ᱟᱹᱜᱩᱭ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱᱮᱨ ᱡᱚᱱᱱᱚ ᱴᱟᱴᱟ᱾